ᱱᱚᱝᱠᱟᱧ ᱛᱟᱣᱟᱨ ᱧᱚᱜᱚᱜᱼᱟ᱾ ᱛᱚ ᱠᱟᱱᱟ ᱮᱠᱞᱟ ᱜᱮ, ᱚᱱᱟ ᱦᱚᱸ ᱮᱫᱽᱨᱮ ᱠᱚᱫᱽᱨᱮ ᱯᱷᱩᱞᱟᱹᱣ ᱪᱟᱵᱟ ᱟᱠᱟᱱᱟ, ᱯᱚᱠᱨᱚᱴ ᱨᱚᱴᱮ ᱞᱮᱠᱟ᱾ ᱞᱩᱯᱩᱜ ᱫᱚ ᱪᱮᱫ, ᱯᱮᱴᱮᱡ ᱫᱚ ᱪᱮᱫ? ᱯᱮᱴᱮᱡ ᱢᱟ ᱱᱚᱣᱟ, ᱞᱩᱯᱩᱜ ᱫᱚ ᱪᱮᱫ? ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚ ᱱᱚᱝᱠᱟ ᱱᱟᱦᱟᱜ ᱵᱷᱟᱹᱭ ᱛᱟᱹᱞᱤᱧ ᱵᱟᱹᱦᱩ ᱫᱚ ᱪᱷᱩᱴᱟᱹᱣ ᱠᱟᱱᱟ ᱚᱱᱛᱮ ᱨᱮ ᱦᱩᱲᱩ ᱤᱨ᱾ ᱟᱨ ᱱᱚᱜᱼᱚ ᱱᱚᱰᱮ ᱦᱚᱯᱚᱱ ᱢᱟᱭ ᱜᱤᱛᱤᱡ ᱟᱠᱟᱱᱟ ᱱᱚᱰᱮ ᱵᱚᱧ ᱵᱚᱧ, ᱵᱚᱧ ᱵᱚᱧ ᱜᱤᱛᱤᱡ ᱟᱠᱟᱱᱟ ᱟᱨ ᱥᱮᱨᱮᱧ ᱠᱚᱭ ᱟᱸᱡᱚᱢ ᱵᱟᱲᱟᱭᱮᱫᱼᱟ᱾ ᱟᱨ ᱚᱱᱛᱮ ᱨᱮ ᱵᱟᱹᱦᱩ ᱛᱟᱵᱚ ᱪᱷᱩᱴᱟᱹᱣ ᱠᱟᱱᱟ ᱮᱠᱞᱟ ᱜᱮ, ᱚᱱᱟ ᱦᱚᱸ ᱮᱫᱽᱨᱮ ᱠᱚᱫᱽᱨᱮ ᱯᱷᱩᱞᱟᱹᱣ ᱪᱟᱵᱟ ᱟᱠᱟᱱᱟ, ᱯᱚᱠᱨᱚᱴ ᱨᱚᱴᱮ ᱞᱮᱠᱟ᱾ ᱢᱮᱫᱦᱟ ᱠᱚ ᱞᱟᱸᱫᱟ ᱦᱚᱸ ᱵᱟᱭ ᱞᱟᱸᱫᱟ ᱵᱟᱲᱟᱜᱼᱟ, ᱠᱚᱭᱚᱜ ᱦᱚᱸ ᱵᱟᱭ ᱠᱚᱭᱚᱜ ᱵᱟᱲᱟᱜ ᱠᱟᱱᱟ ᱩᱱᱤ ᱚᱸᱰᱮ᱾ ᱟᱨ ᱱᱤᱛᱚᱜ ᱫᱚ ᱛᱟᱵᱚ ᱤᱧ ᱦᱚᱸ ᱠᱟᱹᱡ ᱤᱧ ᱪᱷᱩᱴᱟᱹᱣ ᱧᱚᱜᱚᱜᱼᱟ᱾ ᱵᱟᱹᱦᱩ ᱠᱟᱹᱢᱤ ᱠᱚ ᱵᱟᱹᱧ ᱜᱚᱲᱚ ᱠᱟᱱ ᱠᱷᱟᱱ ᱟᱹᱰᱤ ᱠᱚᱲᱟ ᱨᱟᱹᱜᱤᱜ ᱠᱟᱱᱟᱭ, ᱨᱚᱦᱮᱫ ᱤᱧ ᱠᱟᱱᱟᱭ, ᱮᱜᱮᱨᱤᱧ ᱠᱟᱱᱟᱭ᱾ ᱟᱨ ᱱᱚᱰᱮ ᱛᱟᱵᱚ ᱡᱟᱦᱟᱸ ᱱᱟᱦᱟᱜ ᱤᱧ ᱧᱮᱞ ᱦᱚᱪᱚ ᱞᱮᱫ ᱵᱚᱱ ᱛᱟᱦᱮᱸ, ᱱᱚᱰᱮ ᱚᱱᱟ ᱵᱚᱥᱛᱟ ᱨᱮ ᱫᱚᱦᱚ ᱞᱮᱱ ᱛᱟᱦᱮᱱ ᱦᱩᱲᱩ ᱠᱚ, ᱱᱚᱰᱮ ᱚᱱᱟ ᱱᱟᱦᱟᱜ ᱡᱚᱛᱚ ᱵᱟᱭ ᱪᱟᱵᱟᱭᱮᱱᱟ ᱛᱟᱵᱚ᱾ ᱟᱨ ᱚᱱᱛᱮ ᱨᱮ ᱡᱟᱦᱟᱸᱧ ᱧᱮᱞ ᱦᱚᱪᱚ ᱞᱮᱫ ᱵᱚᱱ ᱛᱟᱦᱮᱱ, ᱚᱱᱟ ᱠᱟᱴ ᱠᱚ, ᱚᱱᱟ ᱢᱟ ᱱᱟᱦᱟᱜ ᱰᱷᱩᱞᱟᱹ ᱵᱮᱱᱟᱣ ᱦᱩᱭᱱᱟ ᱛᱟᱵᱚ᱾ ᱟᱨ ᱚᱱᱟ ᱯᱟᱠᱟ ᱚᱲᱟᱜ ᱠᱚᱨᱮ ᱡᱟᱦᱟᱸ ᱛᱤᱱᱟᱹᱜ ᱛᱟᱵᱚ ᱛᱟᱦᱮᱸ ᱠᱟᱱᱟ, ᱚᱱᱟ ᱠᱚ ᱡᱚᱛᱚ ᱦᱚᱞᱟ ᱵᱟᱭ ᱪᱟᱵᱟ ᱦᱩᱭᱱᱟ᱾ ᱚᱱᱟ ᱫᱚ ᱱᱟᱦᱟᱜ ᱞᱟᱹᱭ ᱜᱤᱧ ᱞᱟᱹᱭ ᱟᱵᱚᱱ ᱠᱟᱱᱟ, ᱫᱮᱠᱷᱟᱣ ᱵᱟᱹᱧ ᱫᱮᱠᱷᱟᱣᱟᱫ ᱵᱚᱱᱟ, ᱱᱚᱝᱠᱟ ᱠᱟᱹᱢᱤ ᱨᱮ ᱵᱮᱥᱛᱚ ᱨᱮᱜᱤᱧ ᱛᱟᱦᱮᱸ ᱠᱟᱱ ᱛᱟᱦᱮᱸᱫ᱾ ᱟᱨ ᱱᱤᱛᱚᱜ ᱫᱚ ᱱᱚᱰᱮ ᱛᱟᱵᱚ ᱤᱧ ᱦᱚᱧ ᱚᱴᱟᱝ ᱧᱚᱜᱟ᱾ ᱵᱟᱭ ᱚᱴᱟᱝᱚᱜ ᱠᱟᱱᱟ᱾ ᱱᱚᱝᱠᱟ ᱛᱟᱵᱚ ᱚᱴᱟᱝ ᱦᱩᱭᱩᱜ ᱠᱟᱱᱟ᱾ ᱟᱨ ᱱᱟᱦᱟᱜ ᱞᱤᱧ ᱚᱴᱟᱝ ᱞᱮᱠᱷᱟᱱ ᱱᱚᱣᱟ ᱫᱚ ᱱᱟᱦᱟᱜ ᱤᱛᱟᱹ ᱠᱚ ᱫᱚᱦᱚ ᱦᱩᱭᱩᱜᱼᱟ ᱟᱨ ᱱᱟᱣᱟ ᱠᱷᱤᱭᱟᱹ ᱧᱚᱜ ᱦᱩᱭᱩᱜᱼᱟ᱾ ᱟᱨ ᱤᱭᱟᱹ ᱠᱚ, ᱯᱤᱴᱷᱟᱹ ᱠᱚ, ᱞᱮᱴᱚ ᱠᱚ, ᱥᱮ ᱱᱚᱣᱟ ᱫᱚ ᱵᱟᱵᱚ ᱞᱮᱴᱚᱭᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱞᱤᱧ ᱪᱟᱵᱟ ᱦᱩᱭ ᱜᱚᱫ ᱠᱟᱜᱼᱟ᱾ ᱟᱨ ᱱᱚᱛᱮ ᱨᱮ ᱡᱟᱦᱟᱸ ᱛᱤᱱᱟᱹᱜ ᱱᱟᱦᱟᱜ ᱚᱱᱮ ᱟᱪᱟᱲᱤᱡ ᱢᱮᱱᱟᱜᱼᱟ, ᱚᱱᱟ ᱫᱚ ᱛᱟᱵᱚ ᱚᱠᱟ ᱞᱮᱠᱟ ᱪᱚᱝ ᱯᱮᱴᱮᱡ ᱢᱮᱥᱟ ᱜᱮᱭᱟ᱾ ᱟᱨ ᱵᱟᱹᱦᱩ ᱛᱮᱠᱚ ᱥᱮᱫ ᱫᱚ ᱚᱱᱟ ᱫᱚ ᱪᱮᱫ ᱠᱚ ᱢᱮᱱᱟ, ᱜᱩᱸᱰᱤᱭᱟᱹ, ᱜᱩᱸᱰᱤᱭᱟᱹ ᱥᱮ ᱪᱮᱫ ᱠᱚ ᱢᱮᱱᱟ? ᱜᱩᱸᱰᱤᱭᱟᱹ ᱠᱚ ᱢᱮᱱᱟ᱾ ᱟᱨ ᱱᱚᱜᱼᱚ ᱱᱚᱝᱠᱟ ᱱᱟᱦᱟᱜ ᱱᱤᱛᱚᱜ ᱫᱚ ᱱᱟᱦᱟᱜ ᱞᱤᱧ ᱡᱚᱜ ᱟᱹᱪᱩᱨ ᱵᱟᱲᱟ ᱜᱚᱫ ᱠᱮᱫ ᱛᱮ ᱱᱟᱦᱟᱜ ᱵᱟᱹᱦᱩ ᱱᱟᱦᱟᱜ ᱮ ᱤᱨᱮᱜᱼᱟ᱾ ᱟᱨ ᱱᱤᱭᱟᱹ ᱯᱚᱨᱮ ᱫᱚ ᱱᱚᱣᱟ ᱫᱚ ᱪᱤᱠᱟ ᱦᱩᱭᱩᱜᱼᱟ? ᱵᱟᱭ ᱦᱩᱭᱩᱜᱼᱟ ᱥᱮ ᱚᱱᱟ ᱤᱭᱟᱹ ᱤᱛᱟᱹ ᱞᱟᱹᱜᱤᱫ ᱵᱷᱟᱜᱽ ᱦᱩᱭᱩᱜᱼᱟ ᱱᱚᱰᱮ ᱠᱷᱚᱱᱟᱜ? ᱱᱚᱰᱮ ᱵᱟᱭ ᱦᱩᱭᱩᱜᱼᱟ᱾ ᱟᱨ ᱪᱮᱫ ᱤᱧ ᱞᱟᱹᱭᱮᱫ ᱛᱟᱦᱮᱱ, ᱚᱱᱟ ᱛᱤᱱᱟᱹᱜ ᱯᱟᱹᱭ ᱤᱛᱟᱹ ᱞᱮᱱ ᱛᱟᱦᱮᱱ? ᱛᱩᱨᱩᱭ ᱯᱟᱹᱭ? ᱛᱤᱱᱟᱹᱜ? ᱢᱚᱬᱮ ᱯᱟᱹᱭ᱾ ᱢᱚᱬᱮ ᱯᱟᱹᱭ᱾ ᱟᱨ 5 ᱯᱟᱹᱭ ᱦᱩᱲᱩ ᱨᱮ ᱛᱟᱵᱚᱱ ᱤᱱᱟᱹᱜ ᱧᱟᱢ ᱟᱠᱟᱱᱟ, ᱢᱟᱱᱮ ᱢᱤᱫᱴᱟᱝ ᱵᱟᱹᱫᱽ ᱜᱮᱞᱤᱧ ᱨᱚᱦᱚᱭ ᱞᱮᱫ ᱛᱟᱦᱮᱸᱫ᱾ ᱟᱨ ᱱᱚᱣᱟ ᱟᱹᱰᱤ ᱨᱟᱣᱟᱞᱟᱜ ᱠᱟᱱᱟ ᱥᱮ ᱚᱱᱱᱚᱯᱩᱨᱱᱚ ᱫᱚ, ᱮᱱᱠᱷᱟᱱ ᱫᱚ ᱟᱫᱚᱞᱤᱧ ᱢᱮᱱᱮᱫᱼᱟ, ᱡᱩᱫᱤ ᱱᱚᱣᱟ ᱨᱟᱣᱟᱞᱟᱜ ᱮᱢ ᱨᱚᱦᱚᱭ ᱠᱟᱜᱼᱟ, ᱢᱤᱫ ᱡᱚᱠᱷᱟ ᱨᱮ ᱡᱩᱫᱤ ᱜᱚᱴᱟ ᱵᱤᱞᱤ ᱟᱠᱟᱱ ᱠᱷᱟᱱ ᱤᱨᱚᱜ ᱡᱚᱦᱚᱜ ᱟᱹᱰᱤ ᱡᱳᱨ ᱦᱚᱨᱚᱵᱚᱨᱚᱜᱼᱟ᱾ ᱟᱫᱚ ᱚᱱᱟ ᱤᱫᱤ ᱠᱟᱛᱮ ᱚᱱᱟ ᱫᱚ ᱵᱟᱲᱜᱮ ᱨᱮᱜᱮ ᱱᱟᱦᱟᱜ ᱞᱤᱧ ᱨᱚᱦᱚᱭ ᱞᱮᱫᱼᱟ ᱛᱟᱦᱮᱸᱫ᱾ ᱟᱨ ᱚᱱᱠᱟ ᱱᱟᱦᱟᱜ ᱜᱮᱞᱮ ᱵᱤᱞᱤᱭᱮᱱᱟ, ᱮᱠᱞᱟ ᱛᱮᱜᱮ ᱛᱟᱵᱚ ᱚᱱᱟ ᱠᱚᱫᱚ ᱤᱨ ᱠᱟᱛᱮ ᱟᱹᱜᱩ ᱠᱮᱜᱼᱟ ᱟᱨ ᱫᱟᱞ ᱠᱮᱜᱼᱟ᱾ ᱟᱨ ᱱᱚᱣᱟ ᱱᱟᱦᱟᱜ ᱞᱤᱧ ᱥᱟᱢᱴᱟᱣ ᱧᱚᱜᱟ ᱱᱟᱦᱟᱜ, ᱡᱟᱦᱟᱸ ᱛᱤᱱᱟᱹᱜ ᱚᱱᱟ ᱯᱮᱴᱮᱡ ᱠᱚ ᱞᱩᱯᱩᱜ ᱠᱚ ᱢᱮᱱᱟᱜᱼᱟ᱾ ᱞᱩᱯᱩᱜ ᱫᱚ ᱵᱟᱝᱟ, ᱪᱮᱫ ᱠᱚ ᱢᱮᱛᱟᱜᱼᱟ? ᱯᱮᱴᱮᱡ ᱜᱮ᱾ ᱟᱨ ᱞᱩᱯᱩᱜ ᱫᱚ ᱪᱮᱫ ᱠᱚ ᱢᱮᱱᱟ? ᱯᱮᱴᱮᱡ ᱠᱚ ᱢᱮᱱᱟ, ᱟᱨᱦᱚᱸ ᱞᱩᱯᱩᱜ ᱠᱚ ᱢᱮᱱᱟ᱾ ᱪᱮᱫ ᱠᱚ ᱢᱮᱱᱟ ᱟᱫᱚ? ᱞᱩᱯᱩᱜ ᱫᱚ ᱪᱮᱫ, ᱯᱮᱴᱮᱡ ᱫᱚ ᱪᱮᱫ? ᱯᱮᱴᱮᱡ ᱢᱟ ᱱᱚᱣᱟ, ᱞᱩᱯᱩᱜ ᱫᱚ ᱪᱮᱫ? ᱞᱟᱹᱭ ᱢᱮ᱾ ᱟᱨ ᱵᱟᱝᱠᱷᱟᱱ ᱵᱟᱢ ᱞᱟᱹᱭ ᱠᱷᱟᱱ ᱪᱮᱫ ᱞᱮᱠᱟᱨᱮ ᱫᱤᱥᱚᱢ ᱦᱚᱲ ᱠᱚ ᱵᱟᱰᱟᱭ ᱫᱟᱲᱮᱭᱟᱜᱼᱟ, ᱪᱮᱫ ᱟᱠᱚ, ᱪᱮᱫ ᱞᱮᱠᱟ ᱞᱩᱯᱩᱜ ᱫᱚ ᱪᱮᱫ ᱠᱚ ᱢᱮᱛᱟᱜᱼᱟ, ᱯᱮᱴᱮᱡ ᱪᱮᱫ ᱠᱚ ᱢᱮᱛᱟᱜᱼᱟ? ᱚᱴᱟᱝ ᱦᱩᱭ ᱠᱟᱛᱮ ᱚᱱᱟ ᱪᱮᱫ ᱞᱮᱠᱟ ᱪᱚᱠᱚ ᱜᱟᱨ ᱟᱹᱪᱩᱨ ᱧᱚᱜᱟ, ᱚᱱᱟ ᱱᱚᱰᱮ ᱱᱟᱦᱟᱜ ᱤᱧ ᱜᱟᱨ ᱟᱹᱪᱩᱨ ᱧᱚᱜᱟ ᱛᱟᱵᱚ᱾ ᱵᱟᱥᱮ? ᱚᱱᱟ ᱫᱚ ᱡᱚᱛᱚ ᱦᱩᱲᱩ ᱥᱟᱢᱴᱟᱣ ᱠᱟᱛᱮ ᱠᱚ ᱜᱟᱨᱟ ᱚᱱᱟ ᱫᱚ᱾ ᱱᱤᱛᱚᱜ ᱦᱚᱸᱠᱚ ᱜᱟᱨ ᱜᱮᱭᱟ᱾ ᱟᱨ ᱱᱚᱰᱮ ᱛᱚᱵᱮᱧ ᱜᱟᱨ ᱟᱹᱪᱩᱨ ᱧᱚᱜᱟ᱾ ᱯᱮᱴᱮᱡ ᱛᱟᱵᱚᱱ ᱩᱱᱟᱹᱜ ᱰᱷᱮᱨ ᱚᱰᱚᱠ ᱮᱱᱟ, ᱱᱚᱜᱼᱚ ᱱᱩᱱᱟᱹᱜ᱾ ᱦᱩᱲᱩ ᱡᱟᱦᱟᱸ ᱛᱤᱱᱟᱹᱜ ᱯᱮᱴᱮᱡ ᱩᱱᱟᱹᱜ᱾ ᱱᱮᱥᱚᱜ ᱫᱚ ᱛᱟᱵᱚ ᱫᱟᱜ ᱡᱟᱹᱯᱩᱫ ᱦᱚᱸ ᱴᱷᱤᱠ ᱥᱚᱢᱚᱭ ᱨᱮ ᱵᱟᱭ ᱫᱟᱜ ᱞᱮᱜᱼᱟ ᱪᱮ, ᱮᱱᱠᱷᱟᱱ ᱫᱚ ᱩᱛᱤ ᱥᱩᱛᱤ ᱯᱮᱴᱮᱡ ᱮᱱᱟ᱾ ᱦᱟᱲᱟᱢ ᱦᱚᱲ ᱠᱚᱧ ᱧᱮᱞ ᱟᱠᱟᱫ ᱠᱚᱣᱟ ᱱᱚᱝᱠᱟ ᱠᱚ ᱜᱟᱨ ᱧᱚᱜᱟ᱾ ᱦᱮᱸ? ᱱᱚᱝᱠᱟᱧ ᱛᱟᱣᱟᱨ ᱧᱚᱜᱚᱜᱼᱟ᱾ ᱱᱚᱝᱠᱟ᱾ ᱟᱨ ᱱᱚᱰᱮ ᱛᱟᱵᱚ ᱡᱟᱦᱟᱸ ᱛᱤᱱᱟᱹᱜ ᱱᱟᱦᱟᱜ ᱤᱨ ᱚᱴᱟᱝ ᱞᱮᱱ, ᱚᱱᱟ ᱦᱩᱲᱩ ᱠᱚᱫᱚ ᱱᱟᱦᱟᱜ ᱡᱚᱛᱚ ᱞᱤᱧ ᱵᱟᱭ ᱪᱟᱵᱟ ᱠᱮᱜᱼᱟ᱾ ᱟᱨ ᱚᱱᱛᱮ ᱨᱮ ᱚᱱᱮ ᱵᱟᱹᱦᱩ ᱱᱟᱦᱟᱜ ᱮ ᱫᱩᱲᱩᱵ ᱟᱠᱟᱱᱟ ᱛᱟᱵᱚ ᱫᱩᱫᱩᱧ ᱪᱩᱲᱩᱜ, ᱟᱨ ᱜᱩᱢᱮᱜᱼᱟᱭ ᱛᱟᱵᱚ ᱚᱱᱟ ᱪᱮᱫ ᱠᱚ ᱢᱮᱱᱟ, ᱯᱮᱴᱮᱡ ᱠᱚ, ᱯᱮᱴᱮᱡ ᱞᱩᱯᱩᱜ ᱥᱮ ᱯᱮᱴᱮᱡ ᱞᱟᱹᱯᱩᱜ, ᱚᱱᱟ ᱠᱚ ᱛᱟᱵᱚ ᱜᱩᱢᱮᱜᱼᱟ᱾ ᱟᱨ ᱢᱟ ᱪᱮᱫ ᱠᱚ ᱟᱢ ᱞᱟᱹᱭ ᱧᱚᱜ ᱟᱠᱚᱢ ᱥᱮ ᱵᱟᱝ? ᱦᱮᱸ? ᱚᱱᱠᱟᱢ ᱜᱩᱢᱮᱜᱼᱟ? ᱤᱱᱟᱹ ᱜᱮᱢ ᱞᱟᱹᱭ ᱟᱠᱚᱣᱟ, ᱟᱨ ᱪᱮᱫ ᱦᱚᱸ ᱵᱟᱢ ᱞᱟᱹᱭ ᱟᱠᱚᱣᱟ? ᱟᱨ ᱵᱟᱹᱦᱩ ᱛᱟᱵᱚ ᱚᱱᱠᱟ ᱞᱟᱹᱭ ᱵᱟᱲᱟ ᱠᱮᱫ, ᱱᱚᱜᱼᱚ ᱱᱚᱝᱠᱟᱧ ᱜᱩᱢᱮᱜᱼᱟ᱾ ᱟᱨ ᱡᱟᱹᱥᱛᱤ ᱫᱚ ᱛᱟᱵᱚ ᱵᱟᱹᱧ ᱞᱟᱹᱭᱟ, ᱟᱨᱦᱚᱸ ᱜᱟᱯᱟ ᱦᱟᱸᱜ ᱵᱷᱤᱰᱤᱭᱳ ᱨᱮ ᱱᱚᱝᱠᱟ ᱜᱮ ᱱᱟᱦᱟᱜ ᱵᱚᱱ ᱧᱟᱯᱟᱢᱟ᱾ ᱟᱨ ᱛᱮᱦᱮᱧᱟᱜ ᱵᱷᱤᱰᱤᱭᱳ ᱱᱟᱦᱟᱜ ᱚᱠᱚᱭ ᱚᱠᱟ ᱞᱮᱠᱟ ᱵᱩᱡᱷᱟᱹᱣ ᱠᱮᱫ, ᱚᱱᱟ ᱜᱮ ᱱᱟᱦᱟᱜ ᱠᱚᱢᱮᱱᱴ ᱨᱮᱵᱚ ᱚᱞᱟ, ᱵᱟᱝ? ᱚᱱᱟ ᱜᱮᱠᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵ ᱧᱚᱜ ᱠᱟᱜᱼᱟ᱾ ᱟᱨ ᱱᱚᱝᱠᱟ ᱵᱚ ᱧᱟᱯᱟᱢᱟ ᱱᱟᱦᱟᱜ ᱜᱟᱯᱟ ᱵᱷᱤᱰᱤᱭᱳ ᱨᱮ᱾ ᱢᱟ ᱛᱚᱵᱮ, ᱠᱚᱸᱦᱰᱟ ᱡᱚᱢ ᱫᱚ ᱢᱟᱲᱟᱝ ᱟᱜ ᱵᱷᱤᱰᱤᱭᱳ ᱨᱮᱧ ᱞᱟᱹᱭ ᱠᱟᱜᱼᱟ ᱛᱚ, ᱚᱱᱟ ᱠᱚ ᱧᱩᱨ ᱮᱱᱟ ᱵᱟᱝ? ᱚ ᱦᱚᱸ᱾ ᱚᱱᱟ ᱫᱚ ᱜᱟᱯᱟ ᱦᱟᱸᱜ ᱵᱷᱤᱰᱤᱭᱳ ᱨᱮ ᱱᱟᱦᱟᱜ ᱤᱧ ᱞᱟᱹᱭᱟ ᱛᱚᱵᱮ, ᱠᱚᱸᱦᱰᱟ ᱢᱤᱫᱴᱟᱝ ᱧᱩᱨ ᱟᱠᱟᱱᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨᱦᱚᱸ ᱧᱟᱯᱟᱢ ᱟᱵᱚ ᱜᱟᱯᱟ ᱵᱷᱤᱰᱤᱭᱳ ᱨᱮ᱾ ᱢᱟ ᱛᱚᱵᱮ ᱞᱟᱥᱟᱲᱦᱮᱫ ᱜᱮ ᱜᱚᱰ ᱡᱚᱦᱟᱨ᱾